ᱛᱮᱦᱮᱧᱟᱜ ᱜᱮᱴᱟᱯ ᱫᱚ ᱯᱷᱟᱭᱱᱟᱞᱤ ᱱᱤᱛᱚᱜ ᱫᱚ ᱯᱚᱨᱤᱵᱟ ᱢᱟᱨᱠᱮᱴ ᱞᱤᱧ ᱦᱮᱡ ᱟᱠᱟᱱᱟ᱾ ᱩᱛᱩ ᱠᱚ ᱠᱤᱨᱤᱧ ᱵᱟᱲᱟ ᱧᱚᱜ ᱦᱩᱭᱩᱜᱼᱟ᱾ ᱵᱮᱜᱽ ᱢᱤᱫᱴᱟᱝ ᱞᱤᱧ ᱤᱫᱤᱭᱮᱫᱼᱟ᱾ ᱵᱮᱜᱽ ᱢᱤᱫᱴᱟᱝ ᱦᱟᱛᱟᱣ ᱦᱩᱭᱩᱜᱼᱟ᱾ ᱦᱮᱸ, ᱵᱟᱝ, ᱵᱷᱤᱛᱨᱤ ᱨᱮ ᱢᱮᱱᱟᱜᱼᱟ᱾ ᱦᱮᱞᱳ, ᱦᱳᱭ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ ᱛᱟᱵᱚ? ᱪᱚᱰᱚ ᱟᱹᱰᱤ ᱜᱟᱱ ᱫᱩᱠ ᱨᱮ ᱢᱮᱱᱟᱭᱟ᱾ ᱟᱥᱟ ᱢᱮᱱᱟᱜ ᱯᱮᱭᱟ ᱯᱟᱞᱮ? ᱤᱧ ᱦᱚᱸ ᱵᱮᱥ ᱜᱮ ᱢᱤᱱᱟᱹᱧᱟ ᱛᱟᱵᱚ᱾ ᱢᱟ, ᱱᱤᱛᱚᱜ ᱰᱟᱭᱞᱚᱜᱽ ᱢᱮ᱾ 30-40 ᱯᱚᱨᱤᱵᱟᱨ ᱨᱮ ᱢᱮᱱᱟᱜᱼᱟ᱾ ᱩᱱᱠᱩ ᱡᱟᱹᱥᱛᱤ ᱵᱟᱝ᱾ ᱛᱚ, ᱯᱚᱨᱤᱵᱟᱨ ᱠᱟᱹᱴᱤᱡ ᱰᱟᱣᱩᱱ ᱧᱚᱜ ᱠᱟᱱᱟ ᱨᱮᱴ᱾ ᱱᱤᱭᱟᱹ ᱥᱚᱢᱨᱟ ᱛᱟᱞᱮ ᱢᱟᱲᱟᱝ ᱠᱟᱱᱟ, 40-40 ᱠᱟᱱᱟ᱾ ᱟᱹᱰᱤ ᱠᱚᱢ ᱠᱚ ᱵᱩᱡᱷᱟᱹᱣᱟ᱾ ᱱᱚᱰᱮ ᱢᱟ ᱱᱚᱰᱮ ᱠᱷᱟᱨᱟᱯ ᱜᱮ᱾ ᱟᱹᱞᱤᱧ ᱱᱚᱝᱠᱟ ᱛᱮᱞᱤᱧ ᱪᱟᱞᱟᱜᱼᱟ᱾ ᱟᱹᱞᱤᱧ ᱫᱚ ᱱᱚᱝᱠᱟ ᱛᱮᱞᱤᱧ ᱪᱟᱞᱟᱜᱼᱟ᱾ ᱟᱪᱪᱷᱟ, ᱟᱯᱮ ᱫᱚ? ᱠᱤᱨᱤᱧ ᱵᱟᱲᱟ ᱠᱮᱫᱟᱞᱤᱧ, ᱱᱤᱛᱚᱜ ᱞᱤᱧ ᱚᱰᱚᱠ ᱠᱮᱫᱟ᱾ ᱦᱮᱸ? ᱛᱚ, ᱚᱠᱟ ᱥᱮᱫ ᱨᱮ ᱜᱟᱹᱰᱤ ᱛᱟᱹᱞᱤᱧ ᱫᱚᱦᱚ ᱟᱠᱟᱫᱼᱟ? ᱚᱱᱟ ᱦᱟᱸᱰᱮ ᱯᱟᱞᱮ ᱯᱷᱟᱸᱠᱟ ᱡᱟᱭᱜᱟ ᱨᱮᱜᱮ ᱢᱮᱱᱟᱜᱼᱟ᱾ ᱟᱫᱚ ᱪᱚᱞᱚ, ᱪᱟᱞᱟᱣ ᱞᱮᱱ ᱜᱮᱵᱚ ᱚᱲᱟᱜ ᱛᱮ᱾ ᱱᱚᱣᱟ ᱨᱮᱦᱚᱸ ᱰᱤᱭᱩᱴᱤ ᱴᱟᱭᱤᱢ ᱛᱮ ᱦᱩᱭᱩᱜ ᱠᱟᱱᱟ᱾ ᱨᱮᱭᱟᱲ ᱛᱮᱢᱟ ᱯᱩᱨᱟᱹ ᱠᱟᱱᱠᱟᱱᱟᱣ ᱪᱟᱵᱟᱭᱮᱱᱟᱞᱤᱧ᱾ ᱩᱱᱤ ᱧᱮᱞᱮ ᱠᱟᱱᱟ, ᱪᱮᱫ ᱞᱮᱠᱟᱭ ᱧᱮᱞᱚᱜ ᱠᱟᱱᱟ᱾ ᱛᱟᱢᱟ᱾ ᱧᱮᱞ ᱯᱮ ᱱᱤᱛᱚᱜᱟᱜ ᱱᱟᱡᱟᱨᱟ᱾ ᱢᱟᱱᱮ ᱜᱟᱹᱰᱤ ᱢᱚᱴᱚᱨ ᱯᱩᱨᱟᱹ ᱠᱚᱢ ᱜᱮᱭᱟ ᱠᱚ᱾ ᱛᱚ ᱟᱨ ᱠᱤᱪᱷᱩ ᱥᱚᱢᱚᱭ ᱯᱚᱨᱮ ᱯᱩᱨᱟᱹ ᱱᱟᱦᱟᱜ ᱠᱚ ᱵᱷᱤᱲᱚᱜᱼᱟ᱾ ᱛᱚ ᱟᱹᱞᱤᱧ ᱯᱟᱜᱽᱞᱟ ᱫᱚ ᱵᱟᱨ ᱦᱚᱲ ᱰᱤᱭᱩᱴᱤ ᱠᱷᱚᱱ ᱞᱤᱧ ᱨᱩᱣᱟᱹᱲ ᱠᱟᱱᱟ ᱥᱮ, ᱦᱚᱞᱟ ᱫᱚ ᱵᱟᱭᱤᱠ ᱞᱤᱧ ᱤᱫᱤ ᱛᱚᱨᱟ ᱞᱟᱜᱼᱟ᱾ ᱦᱚᱞᱟ ᱨᱳᱵᱵᱟᱨ ᱛᱟᱦᱮᱸ ᱠᱟᱱᱟ, ᱪᱟᱞᱟᱣ ᱞᱤᱧ ᱞᱮᱴ ᱮᱱᱟ, ᱚᱱᱟᱛᱮ ᱱᱤᱡᱮᱨ ᱠᱷᱚᱨᱪᱟ ᱛᱮ ᱪᱟᱞᱟᱣ ᱦᱩᱭᱩᱜ ᱞᱤᱧᱟ᱾ ᱦᱮᱸ? ᱪᱮᱫ? ᱚᱠᱟ? ᱚᱱᱟ ᱫᱚ ᱟᱠᱚᱣᱟᱜ ᱥᱮᱸᱜᱮᱞ ᱠᱟᱱᱟ, ᱡᱩᱞᱩᱜ ᱵᱟᱠᱷᱟᱱ᱾ ᱪᱟᱞᱟ, ᱵᱟᱝ ᱜᱟᱱ ᱞᱮᱫ᱾ ᱢᱟ, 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 ᱢᱟ᱾ ᱢᱟᱨ, ᱢᱟᱨ, ᱢᱟᱨ᱾ ᱵᱟᱲᱚ ᱨᱮ ᱵᱟᱭ ᱞᱮᱸᱡᱮᱫᱚᱜ ᱠᱟᱱᱟ᱾ ᱱᱩᱠᱩ ᱠᱚᱲᱟ ᱛᱟᱵᱚ ᱱᱚᱣᱟ ᱢᱚᱭᱫᱟᱱ ᱨᱮᱠᱚ ᱫᱩᱲᱩᱵ ᱟᱠᱟᱱᱟ, ᱧᱮᱞᱮᱫ ᱠᱚᱣᱟ ᱯᱮ᱾ ᱯᱩᱨᱟᱹ ᱠᱚ ᱪᱷᱩᱴᱟᱹᱣ ᱟᱠᱟᱱᱟ ᱢᱳᱵᱟᱭᱤᱞ ᱚᱛᱟ᱾ ᱟᱹᱰᱤ ᱨᱟᱹᱥᱠᱟᱹ ᱜᱮ᱾ ᱱᱟᱭ ᱵᱟᱲᱮ ᱱᱟᱯᱟᱭ ᱵᱟᱲᱮ ᱜᱮ᱾ ᱨᱩᱢ ᱨᱤᱧ ᱛᱟᱦᱮᱸ ᱠᱟᱱᱟ, ᱱᱩᱠᱩ ᱧᱮᱞᱛᱮ ᱤᱧ ᱦᱚᱸ ᱛᱟᱵᱚᱧ ᱦᱮᱡ ᱮᱱᱟ᱾ ᱟᱫᱚ ᱱᱚᱛᱮ ᱱᱟᱥᱮ ᱱᱟᱥᱮ ᱡᱮᱰᱮᱨ ᱵᱟᱡᱟᱜ ᱠᱟᱱᱟ ᱥᱮ, ᱚᱱᱟᱛᱮ ᱦᱮᱡ ᱦᱩᱭ ᱟᱠᱟᱱᱟ᱾ ᱟᱫᱚ ᱱᱩᱠᱩ ᱧᱮᱞᱛᱮ ᱤᱧ ᱦᱚᱸᱧ ᱦᱮᱡ ᱮᱱᱟ᱾ ᱟᱫᱚ ᱚᱱᱟ ᱯᱩᱥᱯᱟ ᱯᱷᱤᱞᱢ ᱧᱮᱞᱛᱮ ᱯᱩᱨᱟᱹ ᱯᱩᱥᱯᱟ ᱨᱮᱭᱟᱜ ᱡᱚᱛᱚ ᱜᱮᱠᱚ ᱰᱟᱭᱞᱚᱜᱽ ᱢᱟᱨᱟᱣᱮᱜᱼᱟ᱾ ᱱᱩᱭ ᱦᱤᱨᱳ ᱦᱚᱸ ᱛᱟᱞᱮ ᱰᱟᱭᱞᱚᱜᱽ ᱮᱜᱼᱟᱭ ᱚᱱᱟᱜᱮ᱾ ᱛᱚ ᱟᱡᱟᱜ ᱨᱚᱲ ᱫᱚ ᱵᱟᱭ ᱟᱸᱡᱚᱢᱚᱜᱼᱟ, ᱟᱫᱚᱧ ᱥᱟᱭᱞᱮᱱᱴ ᱟᱠᱟᱫ ᱛᱟᱵᱚ᱾ ᱢᱟᱭᱤᱠ ᱞᱟᱜᱟᱣ ᱞᱮᱱᱟ ᱥᱮ, ᱚᱱᱟ ᱢᱟᱭᱤᱠ ᱛᱮ ᱵᱮᱥ ᱴᱷᱤᱠ ᱥᱟᱰᱮ ᱵᱟᱭ ᱟᱸᱡᱚᱢᱚᱜ ᱠᱟᱱᱟ᱾ 9 ᱱᱚᱢᱵᱚᱨ ᱵᱚᱥ ᱱᱤᱛᱚᱜ ᱫᱚ ᱦᱮᱡ ᱮᱱᱟ, ᱟᱹᱰᱤ ᱞᱟᱜᱮ ᱦᱮᱡ ᱮᱱ ᱫᱚ᱾ ᱯᱷᱟᱭᱱᱟᱞᱤ ᱱᱤᱛᱚᱜ ᱫᱚ ᱱᱚᱣᱟ ᱠᱚᱨᱮ ᱫᱩᱲᱩᱵ ᱵᱟᱲᱟ ᱦᱩᱭ ᱟᱠᱟᱱᱟ᱾ ᱱᱩᱠᱩ ᱜᱤᱫᱽᱨᱟᱹ ᱠᱚ ᱱᱚᱣᱟ ᱠᱚᱨᱮ ᱚᱱᱟ ᱯᱷᱩᱴᱵᱚᱞ ᱠᱚ ᱠᱷᱮᱞ ᱵᱟᱲᱟᱭᱮᱫᱼᱟ᱾ ᱟᱫᱚ ᱚᱱᱟ ᱠᱚᱞᱮ ᱧᱮᱞ ᱵᱟᱲᱟᱭᱮᱫ ᱠᱚᱣᱟ᱾ ᱱᱩᱠᱩ ᱜᱤᱫᱽᱨᱟᱹ ᱧᱮᱞ ᱠᱚᱯᱮ ᱪᱮᱫ ᱞᱮᱠᱟ ᱠᱚ ᱠᱷᱮᱞᱰᱩ ᱠᱟᱱᱟ᱾ ᱱᱩᱭ ᱠᱚᱲᱟ ᱢᱟ ᱜᱚᱴᱟ ᱥᱤᱧ ᱩᱭᱩ ᱜᱚᱜ ᱨᱮᱜᱮ ᱛᱟᱞᱮ ᱫᱚᱦᱚ ᱠᱮᱜᱼᱟ᱾ ᱵᱟᱹᱜᱤ ᱜᱮ ᱵᱟᱭ ᱵᱟᱹᱜᱤᱭᱟᱜ ᱠᱟᱱᱟ ᱩᱭᱩ᱾ ᱥᱟᱱᱟᱢ ᱠᱚᱜᱮ ᱟᱞᱚᱯᱮ ᱦᱤᱲᱤᱧ ᱛᱟᱵᱚᱱᱟ, ᱫᱟᱨᱟᱭ ᱥᱚᱱᱤᱵᱟᱨ ᱦᱤᱞᱳᱜ ᱡᱟᱛᱨᱟ ᱦᱤᱡᱩᱜ ᱠᱟᱱᱟ᱾ ᱚᱠᱟᱨᱮ ᱢᱟᱥᱮ? ᱵᱚᱥᱛᱤ, ᱵᱚᱥᱛᱤ᱾ ᱪᱤᱨᱜᱟᱹᱞ ᱵᱚᱥᱛᱤ᱾ ᱠᱷᱟᱹᱞᱤ ᱛᱩᱞᱟᱭ ᱫᱚᱦᱚᱭᱟ᱾ ᱚᱯᱮᱨᱟ ᱧᱩᱛᱩᱢ ᱦᱩᱭᱩᱜ ᱠᱟᱱᱟ, ᱵᱟᱵᱚ ᱦᱤᱲᱤᱧ ᱧᱮᱞ ᱠᱟᱜᱼᱟ, ᱧᱮᱞ ᱠᱟᱛᱮ ᱵᱚᱱ ᱞᱟᱹᱭ ᱟᱯᱮᱭᱟ ᱱᱟᱦᱟᱜ᱾ ᱛᱤᱞᱠᱟᱹ ᱵᱟᱵᱟ᱾ ᱵᱟᱵᱟ ᱛᱤᱞᱠᱟᱹ᱾ ᱵᱟᱵᱟ ᱛᱤᱞᱠᱟᱹ᱾ ᱧᱮᱧᱮᱞ ᱱᱟᱦᱟᱜ ᱪᱟᱞᱟᱜ ᱯᱮ ᱛᱟᱵᱚ᱾ ᱥᱩᱠ ᱫᱩᱧ ᱵᱟᱹᱜᱤᱭᱟᱜ ᱠᱟᱱᱟ ᱥᱚᱱᱟ ᱛᱷᱟᱹᱨᱤ ᱨᱮ᱾ ᱟᱨ ᱪᱮᱫ ᱞᱮᱠᱟ? ᱫᱩᱠ ᱫᱩᱧ ᱤᱫᱤᱭᱟ ᱟᱧᱪᱟᱨ ᱜᱷᱮᱸᱴ ᱨᱮ, ᱪᱮ ᱪᱮᱫ ᱞᱮᱠᱟ? ᱢᱚᱱᱮ ᱟᱞᱚᱯᱮ ᱠᱟᱹᱦᱤᱥᱟ, ᱡᱤᱣᱤ ᱟᱞᱚᱯᱮ ᱵᱤᱪᱷᱚᱠᱟ᱾ ᱚᱱᱟ ᱚᱸᱰᱮ ᱯᱳᱥᱴᱟᱨ ᱠᱚ ᱢᱟᱨᱟᱣ ᱟᱠᱟᱫ, ᱚᱱᱟ ᱜᱮ? ᱦᱳᱭ᱾ ᱦᱳᱭ, ᱚᱱᱟ ᱜᱮ᱾ ᱚᱱᱟ ᱯᱳᱥᱴᱟᱨ ᱠᱚ ᱢᱟᱨᱟᱣ ᱟᱠᱟᱫ ᱚᱸᱰᱮ ᱜᱮ᱾ ᱚᱱᱟ ᱞᱟᱴᱨᱤᱱ ᱟᱨ ᱵᱟᱛᱷᱨᱩᱢ ᱨᱮ᱾ ᱞᱟᱴᱨᱤᱱ ᱟᱨ ᱵᱟᱛᱷᱨᱩᱢ᱾ ᱵᱟᱹᱜᱤᱭᱟᱫ ᱢᱮᱭᱟ ᱠᱚ᱾ ᱛᱚ ᱠᱚᱲᱟ ᱠᱚ ᱛᱟᱞᱮ ᱱᱤᱛᱚᱜ ᱱᱚᱣᱟ ᱠᱚᱨᱮ ᱠᱚ ᱡᱟᱣᱨᱟ ᱟᱠᱟᱱᱟ ᱛᱟᱞᱮ᱾ ᱚᱱᱟ ᱡᱟᱛᱨᱟ ᱧᱮᱞ ᱨᱮᱭᱟᱜ ᱱᱟᱦᱟᱜ ᱠᱚ ᱡᱳᱡᱚᱱᱟᱭᱮᱫᱼᱟ᱾ ᱚᱠᱟ ᱦᱤᱞᱳᱜ ᱡᱟᱛᱨᱟ ᱢᱮᱱᱟᱜᱼᱟ? ᱟᱨ ᱥᱚᱱᱤᱵᱟᱨ᱾ ᱥᱚᱱᱤᱵᱟᱨ᱾ ᱟᱨ ᱥᱚᱱᱤᱵᱟᱨ 21 ᱛᱟᱹᱨᱤᱠᱷ᱾ ᱦᱤᱡᱩᱜ ᱠᱟᱱ ᱥᱚᱱᱤᱵᱟᱨ᱾ ᱦᱤᱡᱩᱜ ᱠᱟᱱ ᱥᱚᱱᱤᱵᱟᱨ᱾ ᱦᱤᱡᱩᱜ ᱠᱟᱱ ᱥᱚᱱᱤᱵᱟᱨ ᱪᱟᱞᱟᱜ ᱯᱮ ᱱᱟᱦᱟᱜ ᱧᱮᱧᱮᱞ ᱛᱟᱵᱚ ᱪᱤᱨᱜᱟᱹᱞ ᱵᱩᱥᱛᱤ᱾ ᱚᱠᱟᱨᱮ? ᱛᱤᱞᱠᱟᱹ ᱵᱟᱵᱟᱭ ᱦᱤᱡᱩᱜ ᱠᱟᱱᱟ᱾